ᱡᱚᱦᱟᱨ ᱫᱩᱱᱩᱱ ᱴᱤᱵᱷᱤ ᱨᱮ ᱛᱮᱦᱮᱧᱟᱜ ᱢᱤᱫ ᱫᱟᱢᱟᱱ ᱠᱟᱛᱷᱟ ᱛᱤᱧ ᱥᱮᱴᱮᱨᱱᱟ ᱤᱧ ᱜᱮ ᱥᱚᱨᱮᱱ ᱥᱤᱯᱟᱹᱦᱤ᱾ ᱠᱟᱨᱟᱢ ᱟᱨ ᱠᱚᱨᱚᱢ ᱠᱤ ᱢᱤᱫ ᱜᱮᱭᱟ? ᱪᱚᱞᱚ ᱢᱤᱫ ᱠᱟᱨᱟᱢ ᱮᱱᱮᱡ ᱧᱮᱞ ᱠᱟᱛᱮ ᱵᱚᱱ ᱵᱟᱰᱟᱭ ᱦᱟᱛᱟᱣᱟ ᱠᱚᱨᱚᱢ ᱟᱨ ᱠᱟᱨᱟᱢ ᱢᱤᱫ ᱜᱮᱭᱟ ᱥᱮ ᱵᱟᱝ, ᱟᱨ ᱥᱟᱱᱛᱟᱲ ᱠᱚᱣᱟᱜ ᱠᱟᱨᱟᱢ ᱛᱤᱱᱟᱹᱜ ᱨᱚᱠᱚᱢᱟ ᱟᱨ ᱛᱤᱥ ᱛᱤᱥ ᱦᱩᱭ ᱫᱚᱨᱠᱟᱨᱚᱜ ᱠᱟᱱᱟ ᱥᱮ ᱦᱩᱭᱩᱜ ᱜᱮᱭᱟ᱾ ᱵᱟᱰᱟᱭ ᱦᱟᱛᱟᱣ ᱟᱵᱚᱱ, ᱡᱟᱦᱟᱸ ᱫᱚ ᱪᱟᱞᱟᱣᱮᱱ 19 ᱚᱠᱴᱳᱵᱚᱨ 2021 ᱦᱩᱜᱽᱞᱤ ᱜᱟᱹᱰᱤᱭᱟᱹ, ᱡᱟᱦᱟᱸ ᱫᱚ ᱯᱟᱱᱰᱚ ᱦᱩᱜᱽᱞᱤ ᱠᱟᱨᱟᱢ ᱱᱟᱠᱚ, ᱚᱱᱟ ᱠᱟᱨᱟᱢ ᱮᱱᱮᱡ ᱛᱟᱭᱚᱢ ᱵᱚᱱ ᱵᱟᱰᱟᱭ ᱦᱟᱛᱟᱣᱟ ᱡᱟᱦᱟᱸᱭ ᱴᱷᱮᱱ ᱠᱷᱚᱱ, ᱚᱱᱟ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱨᱮᱱ ᱜᱩᱨᱩ ᱵᱟᱵᱟ ᱢᱟᱹᱱ ᱥᱚᱢᱟᱭ ᱠᱤᱥᱠᱩ ᱜᱚᱢᱠᱮ ᱠᱟᱨᱟᱢ ᱟᱨ ᱠᱚᱨᱚᱢ ᱤᱫᱤ ᱠᱟᱛᱮ ᱪᱮᱫ ᱮ ᱢᱮᱱᱫᱟᱭ, ᱟᱸᱡᱚᱢ ᱟᱵᱚᱱ᱾ ᱥᱟᱹᱨᱤ ᱫᱷᱚᱨᱚᱢ ᱨᱮᱱᱟᱜ ᱠᱟᱨᱟᱢ ᱟᱨ ᱮᱴᱟᱜ, ᱟᱵᱚ ᱥᱟᱱᱛᱟᱲ ᱡᱟᱹᱛᱤ ᱵᱮᱜᱚᱨ ᱮᱴᱟᱜ ᱡᱟᱦᱟᱸ ᱟᱹᱫᱤᱵᱟᱹᱥᱤ ᱠᱚᱣᱟᱜ ᱠᱚᱨᱚᱢ ᱥᱮ ᱠᱟᱨᱟᱢ, ᱚᱱᱟ ᱫᱚ ᱡᱩᱫᱟᱹ ᱜᱮᱭᱟ᱾ ᱟᱵᱚ ᱦᱚᱲ ᱦᱚᱯᱚᱱᱟᱜ ᱡᱟᱦᱟᱸ ᱠᱟᱨᱟᱢ ᱠᱟᱱᱟ, ᱱᱚᱣᱟ ᱨᱮᱱᱟᱜ ᱫᱚ ᱦᱟᱹᱴᱤᱧ ᱢᱮᱱᱟᱜᱼᱟ ᱡᱩᱫᱟᱹ ᱡᱩᱫᱟᱹ᱾ ᱡᱮᱢᱚᱱ ᱟᱵᱚᱨᱮᱱ ᱦᱟᱯᱲᱟᱢ ᱠᱚ ᱵᱚᱸᱜᱟ ᱵᱩᱨᱩ ᱨᱮᱠᱚ ᱵᱟᱠᱚ ᱧᱟᱢ ᱞᱮᱠᱷᱟᱱ ᱥᱮ ᱚᱲᱟᱜ ᱨᱮ ᱵᱟᱠᱚ ᱵᱚᱞᱚ ᱞᱮᱱᱠᱷᱟᱱ ᱚᱲᱟᱜ ᱨᱮ ᱠᱟᱨᱟᱢ ᱵᱚᱸᱜᱟ ᱮᱯᱮᱞᱚᱜᱼᱟ᱾ ᱯᱮ ᱯᱤᱲᱦᱤ ᱢᱤᱫᱴᱟᱝ ᱡᱟᱹᱛᱤ ᱡᱩᱫᱤ ᱵᱟᱠᱚ ᱵᱷᱟᱸᱰᱟᱱ ᱞᱮᱱᱠᱷᱟᱱ ᱫᱚ ᱚᱱᱟ ᱛᱟᱞᱟᱨᱮ ᱠᱟᱨᱟᱢ ᱵᱚᱸᱜᱟ ᱮᱯᱮᱞᱚᱜᱼᱟ᱾ ᱚᱱᱟ ᱫᱚ ᱟᱵᱚᱣᱟᱜ ᱫᱚ ᱵᱚᱸᱜᱟ ᱠᱟᱨᱟᱢ ᱠᱚ ᱞᱟᱹᱭᱟ᱾ ᱟᱵᱟᱨ ᱟᱹᱛᱩ ᱨᱮ ᱥᱳᱨ ᱥᱟᱦᱟᱨ ᱟᱹᱜᱩ ᱞᱟᱹᱜᱤᱫ ᱱᱩᱠᱩ ᱢᱟᱹᱡᱷᱤ ᱪᱷᱟᱴᱠᱟ ᱨᱮ ᱱᱟᱭᱠᱮ ᱵᱚᱸᱜᱟᱭᱟ, ᱱᱟᱭᱠᱮ ᱫᱤᱦᱨᱤᱭᱟ, ᱱᱟᱭᱠᱮ ᱵᱚᱸᱜᱟᱭᱟ, ᱚᱱᱟ ᱫᱚ ᱟᱵᱚᱣᱟᱜ ᱫᱚ ᱚᱱᱟ ᱰᱟᱺᱜᱩᱣᱟᱹ ᱠᱟᱨᱟᱢ ᱠᱟᱱᱟ᱾ ᱟᱵᱟᱨ ᱠᱩᱲᱤ ᱜᱤᱫᱽᱨᱟᱹ ᱠᱚ ᱥᱳᱨ ᱥᱟᱦᱟᱨ ᱧᱟᱢ ᱞᱟᱹᱜᱤᱫ ᱟᱠᱚ ᱡᱟᱣᱟ ᱠᱚ ᱦᱟᱹᱨᱟ, ᱚᱱᱟ ᱫᱚ ᱡᱟᱣᱟ ᱠᱟᱨᱟᱢᱚᱜᱼᱟ ᱠᱚ᱾ ᱟᱵᱟᱨ ᱢᱤᱫᱴᱟᱝ ᱜᱩᱨᱩ ᱠᱚ ᱵᱚᱸᱜᱟ ᱵᱩᱨᱩᱭᱟ, ᱩᱱᱤ ᱜᱩᱨᱩ ᱦᱚᱭᱛᱳ ᱜᱚᱛᱚᱭᱮᱱᱟ, ᱥᱮ ᱡᱟᱦᱟᱸ ᱨᱮᱠᱚ ᱫᱚᱦᱚ ᱟᱠᱟᱫᱮᱭᱟ ᱚᱱᱟ ᱢᱟᱲ ᱜᱷᱟᱹᱴᱤ ᱨᱮ ᱠᱟᱨᱟᱢ ᱫᱟᱨᱮᱭᱮᱱᱟ, ᱥᱮ ᱩᱱᱤᱭᱟᱜ ᱵᱷᱟᱸᱰᱟᱱ ᱨᱮ ᱠᱟᱨᱟᱢ ᱠᱚ ᱵᱤᱱᱛᱤᱭᱟ, ᱚᱱᱟ ᱫᱚ ᱢᱚᱨᱟ ᱠᱟᱨᱟᱢ ᱠᱟᱱᱟ᱾ ᱛᱟᱦᱚᱞᱮ ᱟᱵᱚᱣᱟᱜ ᱫᱚ ᱱᱩᱱᱟᱹᱜ ᱨᱚᱠᱚᱢ ᱦᱤᱸᱥ ᱢᱮᱱᱟᱜᱼᱟ᱾ ᱟᱵᱚ ᱫᱚ ᱡᱟᱦᱟᱸ ᱡᱟᱦᱟᱸ ᱵᱚᱸᱜᱟ ᱨᱮ ᱟᱵᱚᱣᱟᱜ ᱫᱤᱥᱚᱢ ᱵᱚᱸᱜᱟ ᱵᱩᱨᱩ ᱵᱟᱹᱱᱩᱜ ᱛᱟᱵᱚᱱᱟ, ᱚᱱᱟ ᱪᱟᱸᱫᱳ ᱨᱮ ᱟᱵᱚ ᱫᱚ ᱚᱱᱠᱟ ᱵᱟᱵᱚᱱ ᱠᱟᱨᱟᱢᱚᱜᱼᱟ᱾ ᱡᱮᱢᱚᱱ ᱥᱩᱵᱷᱚ ᱠᱟᱹᱢᱤ, ᱥᱟᱹᱜᱩᱱ ᱠᱟᱹᱢᱤ ᱵᱟᱵᱚᱱ ᱠᱟᱹᱢᱤᱭᱟ᱾ ᱟᱵᱚ ᱪᱟᱹᱛ ᱨᱮ ᱫᱤᱥᱚᱢ ᱵᱚᱸᱜᱟ ᱵᱩᱨᱩ ᱵᱟᱹᱱᱩᱜ ᱛᱟᱵᱚᱱᱟ, ᱟᱵᱚ ᱪᱟᱹᱛ ᱨᱮ ᱵᱤᱦᱟᱹ ᱵᱟᱯᱞᱟ ᱞᱚᱠᱛᱟ ᱪᱷᱟᱹᱴᱭᱟᱹᱨ ᱵᱟᱹᱱᱩᱜ ᱛᱟᱵᱚᱱᱟ᱾ ᱟᱵᱚᱣᱟᱜ ᱱᱚᱣᱟ ᱵᱷᱟᱫᱚᱨ ᱵᱚᱸᱜᱟ ᱨᱮ ᱟᱵᱚ ᱫᱤᱥᱚᱢ ᱵᱚᱸᱜᱟ ᱵᱩᱨᱩ ᱵᱟᱹᱱᱩᱜ ᱛᱟᱵᱚᱱᱟ, ᱟᱵᱚ ᱵᱤᱦᱟᱹ ᱵᱟᱯᱞᱟ ᱞᱚᱠᱛᱟ ᱪᱷᱟᱹᱴᱭᱟᱹᱨ ᱪᱮᱫ ᱦᱚᱸ ᱥᱟᱹᱜᱩᱱ ᱠᱟᱹᱢᱤ ᱵᱟᱹᱱᱩᱜ ᱛᱟᱵᱚᱱᱟ᱾ ᱟᱵᱚ ᱯᱩᱥ ᱵᱚᱸᱜᱟ ᱨᱮ ᱟᱵᱚᱣᱟᱜ ᱥᱟᱹᱜᱩᱱ ᱠᱟᱹᱢᱤ ᱵᱟᱹᱱᱩᱜ ᱛᱟᱵᱚᱱᱟ᱾ ᱟᱵᱚ ᱯᱩᱥ ᱵᱚᱸᱜᱟ ᱨᱮᱱᱟᱜ ᱫᱚ ᱢᱩᱪᱟᱹᱫ ᱨᱮ ᱥᱟᱠᱨᱟᱛ ᱠᱟᱹᱢᱤ ᱜᱮ ᱢᱮᱱᱟᱜᱼᱟ, ᱚᱱᱟ ᱫᱚ ᱦᱟᱯᱲᱟᱢ ᱠᱚᱣᱟᱜ ᱵᱚᱸᱜᱟ ᱵᱩᱨᱩ ᱨᱮᱱᱟᱜ ᱠᱟᱹᱢᱤ ᱠᱟᱱᱟ᱾ ᱢᱮᱱᱠᱷᱟᱱ ᱫᱤᱥᱚᱢ ᱵᱚᱸᱜᱟ ᱠᱟᱹᱢᱤ ᱵᱟᱹᱱᱩᱜᱼᱟ, ᱟᱵᱚ ᱯᱩᱥ ᱨᱮ ᱵᱟᱹᱱᱩᱜ ᱛᱟᱵᱚᱱᱟ, ᱥᱟᱹᱜᱩᱱ ᱠᱟᱹᱢᱤ ᱵᱟᱹᱱᱩᱜ ᱛᱟᱵᱚᱱᱟ᱾ ᱟᱨ ᱵᱷᱟᱫᱚᱨ ᱵᱚᱸᱜᱟ ᱨᱮ ᱩᱱᱠᱩ ᱮᱴᱟᱜ ᱡᱟᱹᱛᱤ ᱫᱚᱠᱚ, ᱱᱩᱠᱩ ᱠᱚ ᱠᱟᱨᱟᱢᱚᱜᱼᱟ ᱠᱚ᱾ ᱛᱚ ᱚᱱᱟ ᱥᱚᱸᱜᱮ ᱩᱱᱠᱩ ᱨᱮᱱ ᱡᱟᱦᱟᱸᱭ ᱵᱚᱸᱜᱟ ᱪᱤᱞᱤ ᱢᱮᱱᱟᱭᱟ, ᱩᱱᱠᱩ ᱫᱚ ᱟᱠᱚ ᱵᱷᱟᱜᱮ ᱠᱚ ᱵᱩᱡᱟ᱾ ᱟᱵᱚᱨᱮᱱ ᱵᱚᱸᱜᱟ ᱨᱮᱱ ᱩᱯᱟᱠᱷᱟᱱ ᱠᱤᱱ ᱦᱩᱭᱩᱜ ᱠᱟᱱᱟ ᱠᱟᱹᱨᱢᱩ ᱟᱨ ᱫᱷᱟᱹᱨᱢᱩ᱾ ᱠᱟᱹᱨᱢᱩ ᱟᱨ ᱫᱷᱟᱹᱨᱢᱩ ᱨᱩᱯ ᱨᱮ ᱩᱱᱠᱤᱱ ᱛᱟᱞᱟᱛᱮ ᱢᱚᱧᱪᱚᱯᱩᱨᱤ ᱨᱮ ᱴᱷᱟᱹᱠᱨᱟᱹᱱ ᱟᱭᱳ ᱠᱟᱨᱟᱢ ᱫᱟᱨᱮ ᱨᱩᱯ ᱨᱮ, ᱠᱟᱨᱟᱢ ᱨᱩᱯ ᱨᱮ, ᱠᱟᱨᱟᱢ ᱜᱚᱸᱥᱟᱭ ᱨᱩᱯ ᱨᱮ ᱢᱚᱧᱪᱚᱯᱩᱨᱤ ᱨᱮ ᱩᱯᱮᱞ ᱟᱠᱟᱱᱟᱭ᱾ ᱱᱩᱭ ᱴᱷᱟᱹᱠᱨᱟᱹᱱ ᱟᱭᱳ ᱛᱤᱥᱮ ᱩᱯᱮᱞ ᱞᱮᱱᱟ? ᱟᱵᱚ ᱴᱷᱟᱹᱠᱩᱨ ᱡᱮᱢᱚᱱ ᱥᱟᱨᱡᱚᱢ ᱫᱟᱨᱮ ᱨᱩᱯ ᱨᱮ ᱩᱯᱮᱞ ᱟᱠᱟᱱᱟᱭ, ᱴᱷᱟᱹᱠᱨᱟᱹᱱ ᱟᱵᱟᱨ ᱢᱟᱛᱠᱚᱢ ᱫᱟᱨᱮ ᱨᱩᱯ ᱨᱮ ᱩᱯᱮᱞ ᱟᱠᱟᱱᱟᱭ᱾ ᱟᱨ ᱴᱷᱟᱹᱠᱨᱟᱹᱱ ᱟᱭᱳ ᱪᱮᱫ ᱨᱩᱯ ᱨᱮ ᱩᱯᱮᱞ ᱟᱠᱟᱱᱟᱭ? ᱠᱟᱨᱟᱢ ᱫᱟᱨᱮ ᱨᱩᱯ ᱨᱮ ᱩᱯᱮᱞ ᱟᱠᱟᱱᱟᱭ᱾ ᱛᱤᱥ ᱩᱯᱮᱞ ᱞᱮᱱᱟ ᱱᱩᱭ? ᱡᱚᱠᱷᱚᱱ ᱫᱚᱨᱭᱟ ᱛᱟᱞᱟᱨᱮ, ᱡᱟᱞᱟᱯᱩᱨᱤ ᱨᱮ, ᱯᱚᱭᱨᱟᱱᱤ ᱥᱟᱠᱟᱢ ᱪᱮᱛᱟᱱ ᱨᱮ ᱦᱟᱸᱥ ᱦᱟᱸᱥᱤᱞ ᱠᱤᱱ ᱵᱮᱞᱮ ᱠᱮᱫᱟ, ᱚᱱᱟ ᱠᱚᱭᱞᱮ ᱠᱷᱚᱱ ᱵᱟᱨᱭᱟ ᱴᱷᱟᱹᱠᱩᱨᱟᱜ ᱚᱝ ᱫᱟᱲᱮ ᱛᱮ ᱡᱤᱣᱤ ᱪᱟᱞ ᱠᱟᱛᱮ ᱵᱟᱨᱭᱟ ᱢᱟᱹᱱᱢᱤ ᱠᱤᱱ ᱦᱮᱡ ᱮᱱᱟ᱾ ᱡᱟᱦᱟᱸ ᱟᱵᱚᱨᱮᱱ ᱯᱳᱭᱞᱳ ᱦᱟᱯᱲᱟᱢ ᱯᱤᱞᱪᱩ ᱦᱟᱲᱟᱢ ᱯᱤᱞᱪᱩ ᱵᱩᱲᱦᱤ ᱠᱤᱱ ᱦᱩᱭᱩᱜ ᱮᱱᱟ, ᱱᱩᱠᱤᱱ ᱡᱚᱠᱷᱚᱱ ᱥᱤᱧ ᱪᱟᱸᱫᱚ ᱛᱟᱨᱟᱥ ᱨᱮᱠᱤᱱ ᱥᱤᱛᱩᱝᱚᱜ ᱠᱟᱱᱟ, ᱟᱨ ᱥᱤᱛᱩᱝ ᱡᱟᱨᱟᱞ ᱡᱟᱨᱟᱞ ᱛᱮ ᱱᱩᱠᱤᱱ ᱟᱛᱟᱨᱚᱜ ᱠᱟᱱᱟ, ᱚᱸᱰᱮ ᱥᱮᱨᱢᱟᱯᱩᱨᱤ ᱨᱮ ᱴᱷᱟᱹᱠᱩᱨᱮ ᱢᱮᱛᱟ ᱫᱮᱭᱟ ᱡᱮ, "ᱮ ᱜᱚᱸᱥᱟᱭ, ᱟᱞᱟᱝ ᱛᱚ ᱱᱚᱜᱼᱚᱭ ᱟᱞᱟᱝᱟᱜ ᱥᱤᱨᱡᱚᱱ ᱢᱚᱧᱪᱚᱯᱩᱨᱤ ᱨᱮ, ᱡᱟᱞᱟᱯᱩᱨᱤ ᱛᱟᱞᱟᱨᱮ ᱟᱞᱟᱝ ᱞᱟᱝ ᱵᱮᱨᱮᱞ ᱟᱠᱟᱱᱟ᱾ ᱛᱟᱦᱞᱮ ᱱᱩᱠᱤᱱ ᱡᱮ ᱠᱤᱱ ᱦᱚᱯᱚᱱ, ᱟᱞᱟᱝ ᱦᱚᱯᱚᱱ ᱠᱤᱱ ᱦᱩᱭ ᱟᱠᱟᱱ ᱫᱚ, ᱱᱩᱠᱤᱱ ᱩᱢᱩᱞ ᱞᱟᱹᱜᱤᱫ ᱤᱧ ᱡᱟᱞᱟᱯᱩᱨᱤ ᱨᱤᱧ ᱟᱬᱜᱚᱱᱟ᱾ ᱪᱚᱞᱚ, ᱥᱤᱨᱚᱢ ᱫᱟᱨᱮ ᱨᱩᱯ ᱨᱮ ᱟᱢ ᱪᱚ ᱩᱯᱮᱞᱚᱜ ᱢᱮ, ᱟᱨ ᱫᱟᱹᱱᱫᱷᱤᱜ ᱢᱮ, ᱟᱨ ᱤᱧ ᱚᱱᱟ ᱪᱚᱴ ᱨᱮ ᱠᱟᱨᱟᱢ ᱫᱟᱨᱮᱜ ᱟᱹᱧ ᱟᱨ ᱱᱩᱠᱤᱱᱤᱧ ᱩᱢᱩᱞ ᱠᱤᱱᱟ᱾" ᱛᱟᱦᱞᱮ ᱥᱤᱧ ᱪᱟᱸᱫᱚᱢᱟᱜ ᱯᱷᱮᱰ ᱯᱷᱚᱛᱚ ᱠᱷᱚᱱᱟᱜ ᱥᱮᱨᱢᱟ ᱯᱩᱨᱤ ᱨᱮᱱᱟᱜ ᱥᱤᱨᱚᱢᱟᱝ ᱠᱟᱨᱟᱢ ᱴᱷᱟᱹᱠᱩᱨ ᱴᱷᱟᱹᱠᱨᱟᱹᱱᱟᱜ ᱤᱛᱟᱹ, ᱚᱱᱟ ᱫᱟᱨᱮ ᱨᱩᱯ ᱨᱮ ᱡᱚᱢ ᱠᱟᱛᱮ ᱫᱟᱜ ᱧᱩᱭ ᱟᱬᱜᱚ ᱞᱮᱫᱮᱭᱟ᱾ ᱚᱸᱰᱮ ᱨᱮ ᱯᱷᱮᱰ ᱨᱮ ᱟᱹᱛᱤᱧ ᱠᱟᱛᱮ, ᱫᱟᱜ ᱧᱩ ᱚᱠᱛᱚ ᱡᱟᱞᱟᱯᱩᱨᱤ ᱨᱮ ᱚᱱᱟ ᱵᱚᱦᱮᱞ ᱮᱱᱟ᱾ ᱚᱱᱟ ᱮᱴᱟᱜ ᱯᱷᱚᱛᱚ ᱥᱟᱢᱩᱫᱨᱤᱠ ᱡᱟᱦᱟᱸ ᱡᱟᱞᱟᱯᱩᱨᱤ ᱨᱮᱱᱟᱜ ᱯᱷᱚᱛᱚ ᱥᱚᱸᱜᱮ ᱚᱱᱟ ᱠᱮᱴᱮᱡ ᱠᱟᱛᱮ, ᱪᱟᱸᱴᱷᱟᱲ ᱠᱟᱛᱮ ᱥᱤᱨᱚᱢ ᱫᱟᱨᱮᱭᱮᱱᱟ᱾ ᱚᱱᱟ ᱥᱤᱨᱚᱢ ᱪᱮᱛᱟᱱ ᱨᱮ ᱠᱟᱨᱟᱢ ᱫᱟᱨᱮ ᱞᱮᱱᱟ᱾ ᱱᱩᱭ ᱠᱟᱨᱟᱢ, ᱱᱩᱭ ᱯᱤᱞᱪᱩ ᱦᱟᱲᱟᱢ ᱯᱤᱞᱪᱩ ᱵᱩᱲᱦᱤ ᱟᱵᱚᱨᱮᱱ ᱥᱟᱫᱮᱨ ᱢᱟᱱᱣᱟ ᱡᱚᱱᱚᱢᱮ ᱩᱢᱩᱞ ᱞᱮᱫᱟ᱾ ᱟᱨᱚ ᱛᱟᱭᱚᱢ ᱫᱟᱨᱟᱢ ᱨᱮ ᱱᱩᱠᱩ ᱱᱮᱢᱟᱪᱟᱨ ᱩᱫᱩᱜ ᱞᱟᱹᱜᱤᱫ ᱠᱟᱨᱟᱢ ᱫᱟᱨᱮ ᱨᱮ ᱴᱷᱟᱹᱠᱨᱟᱹᱱ ᱩᱯᱮᱞ ᱞᱮᱱᱟ᱾ ᱴᱷᱟᱹᱠᱨᱟᱹᱱ ᱫᱚ, ᱠᱟᱨᱟᱢ ᱜᱚᱸᱥᱟᱭ ᱫᱚ ᱴᱷᱟᱹᱠᱨᱟᱹᱱᱟᱜ ᱜᱮ ᱢᱤᱫᱴᱟᱝ ᱦᱤᱸᱥ ᱠᱟᱱᱟ᱾ ᱟᱫᱚ ᱩᱱᱠᱩ ᱮᱴᱟᱜ ᱡᱟᱹᱛᱤ ᱠᱚᱣᱟᱜ ᱡᱟᱦᱟᱸ ᱠᱚ ᱠᱟᱨᱟᱢᱚᱜ ᱠᱟᱱ ᱫᱚ, ᱱᱩᱠᱩ ᱨᱮᱱ ᱡᱮ ᱪᱤᱞᱤ ᱵᱚᱸᱜᱟ ᱢᱮᱱᱟᱜ ᱠᱚᱣᱟ ᱥᱮ ᱪᱤᱞᱤ ᱱᱚᱝᱠᱟᱱᱟᱜ ᱩᱯᱟᱠᱷᱟᱱ ᱢᱮᱱᱟᱜᱼᱟ, ᱥᱮ ᱱᱩᱠᱩ ᱨᱮᱱ ᱠᱟᱹᱨᱢᱟᱹ ᱫᱷᱟᱹᱨᱢᱟᱹ ᱢᱮᱱᱟᱜ ᱠᱤᱱᱟ ᱥᱮ ᱵᱟᱹᱱᱩᱜ ᱠᱤᱱᱟ, ᱚᱱᱟ ᱫᱚ ᱚᱦᱚ ᱵᱚᱱ ᱞᱟᱹᱭ ᱠᱮᱭᱟ᱾ ᱢᱮᱱᱠᱷᱟᱱ ᱟᱥᱚᱜ ᱠᱟᱹᱱᱟᱹᱧ ᱠᱟᱛᱷᱟ ᱵᱚᱱ ᱵᱩᱡᱽ ᱠᱟᱫᱟ᱾ ᱥᱟᱱᱛᱟᱲ ᱠᱚᱣᱟᱜ ᱥᱟᱱᱟᱢ ᱨᱚᱠᱚᱢ ᱟᱹᱨᱤᱪᱟᱹᱞᱤ ᱠᱟᱛᱷᱟ ᱥᱮ ᱥᱟᱱᱛᱟᱲ ᱠᱚᱣᱟᱜ ᱠᱷᱚᱵᱚᱨ ᱟᱹᱨᱤᱪᱟᱹᱞᱤ ᱵᱤᱱᱛᱤ ᱵᱟᱠᱷᱮᱲ ᱧᱟᱢ ᱞᱟᱹᱜᱤᱫ ᱫᱤᱱᱟᱹᱢ ᱴᱤᱵᱷᱤ ᱵᱚᱱ ᱥᱟᱵᱥᱠᱨᱟᱭᱤᱵ ᱢᱟ, ᱥᱚᱸᱜᱮ ᱵᱚᱱ ᱛᱟᱦᱮᱱ ᱢᱟ᱾